ᱥᱚᱵᱚᱜ ᱵᱷᱩᱜᱟᱹᱜ᱾ ᱪᱮᱫ ᱥᱚᱵᱚᱜ ᱵᱷᱩᱜᱟᱹᱜ? ᱪᱮᱫ ᱥᱚᱵᱚᱜ? ᱪᱮᱫ ᱥᱚᱵᱚᱜ ᱵᱷᱩᱜᱟᱹᱜ? ᱮ ᱵᱟᱨᱟᱭᱚ, ᱛᱚᱵᱮ ᱫᱚᱞᱤᱧ ᱪᱷᱩᱴᱤ ᱩᱛᱟᱹᱨ ᱮᱱᱟ᱾ ᱪᱮᱫ ᱮᱢ ᱠᱤᱨᱤᱧᱟ? ᱱᱩᱭ ᱫᱚ ᱚᱠᱟ ᱞᱮᱠᱟᱱ ᱵᱟᱹᱦᱩ ᱠᱩᱲᱤ ᱠᱟᱱᱟᱭ? ᱢᱟᱱᱮ ᱦᱚᱲ ᱫᱚᱠᱚ ᱨᱟᱹᱜᱤᱜ ᱠᱷᱟᱱ ᱫᱚ ᱟᱡ ᱫᱚ ᱠᱩᱥᱤᱜ ᱠᱟᱱᱟ, ᱦᱤᱨᱳ ᱟᱫᱚ ᱠᱷᱟᱹᱞᱤ ᱠᱷᱟᱹᱞᱤ ᱟᱹᱠᱤᱱ ᱫᱚ ᱟᱢ ᱫᱚ ᱚᱲᱟᱜ ᱨᱮᱱ ᱜᱮ, ᱟᱢ ᱫᱚ ᱚᱲᱟᱜ ᱨᱮᱢ ᱚᱵᱚᱨ ᱠᱚᱜ ᱠᱟᱱᱟ, ᱵᱟᱦᱨᱮᱢ ᱩᱰᱩᱠᱚᱜ ᱠᱟᱱᱟ, ᱪᱮᱫ ᱠᱚᱜᱮ ᱨᱚᱯᱚᱲ ᱠᱟᱱᱟ ᱱᱩᱠᱤᱱ? ᱠᱷᱟᱹᱞᱤ ᱠᱷᱟᱹᱞᱤ᱾ ᱵᱟᱝᱟ, ᱤᱧ ᱵᱟᱲᱟᱭ ᱠᱷᱟᱱ ᱯᱷᱳᱱ ᱨᱮ ᱧᱮᱞᱟ ᱯᱟᱨᱟ ᱤᱱᱥᱴᱟᱜᱨᱟᱢ ᱠᱚ ᱵᱮᱱᱟᱣᱮᱜᱼᱟ᱾ ᱠᱷᱟᱹᱞᱤ ᱠᱷᱟᱹᱞᱤ ᱛᱮ ᱫᱚᱥ ᱠᱟᱛᱮ ᱥᱟᱹᱨᱤ ᱥᱟᱹᱨᱤ ᱜᱚᱫ ᱠᱚᱜ ᱤᱧᱟ᱾ ᱥᱟᱹᱨᱤ ᱥᱟᱹᱨᱤ ᱚᱱᱟ ᱠᱩᱰᱤ ᱵᱤᱱ ᱧᱮᱞ ᱠᱟᱱᱟ᱾ ᱚᱱᱟ ᱟᱹᱛᱩ ᱥᱟᱹᱜᱟᱹᱭ ᱠᱚᱧ ᱵᱚᱫᱚᱞ ᱠᱟᱛᱮ᱾ ᱤᱫᱤ ᱩᱛᱟᱹᱨ ᱮᱭᱟ ᱞᱤᱧ᱾ ᱦᱮᱸ? ᱟᱲᱟᱜ ᱵᱤᱱ, ᱟᱲᱟᱜ ᱵᱤᱱ, ᱟᱲᱟᱜ ᱵᱤᱱ, ᱟᱲᱟᱜ ᱵᱤᱱ᱾ ᱫᱟᱞ ᱩᱛᱟᱹᱨ᱾ ᱟᱲᱟᱜ, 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 ᱟᱲᱟᱜ᱾ ᱫᱟᱞ ᱠᱷᱟᱹᱰᱭᱟᱹ ᱤᱫᱤ ᱟᱯᱮ ᱢᱟᱭᱟᱜ ᱜᱮ ᱛᱤ ᱵᱟᱡᱟᱜᱼᱟ? ᱱᱚᱰᱮ ᱠᱷᱚᱱᱟᱜ, ᱵᱤᱪᱟᱹᱨ ᱢᱟᱲᱟᱝ ᱨᱮ ᱫᱷᱤᱱᱟᱹᱝ ᱟᱹᱭᱩᱵ ᱛᱮᱧ ᱤᱫᱤᱭᱮᱭᱟ᱾ ᱵᱤᱪᱟᱹᱨ ᱫᱷᱤᱱᱟᱹᱝ ᱟᱹᱭᱩᱵ᱾ ᱱᱚᱰᱮ ᱟᱞᱚᱵᱤᱱ ᱛᱟᱲᱟᱢᱟ᱾ ᱛᱟᱲᱟᱢ, ᱛᱟᱲᱟᱢ ᱠᱷᱟᱱ ᱫᱚ ᱛᱟᱲᱟᱢ᱾ ᱚᱠᱟ ᱞᱮᱠᱟᱭ ᱢᱮᱱ ᱠᱟᱜᱼᱟ? ᱛᱟᱲᱟᱢ ᱢᱮ, ᱟᱨᱦᱚᱸ ᱛᱟᱲᱟᱢ ᱢᱮ᱾ ᱱᱚᱜᱼᱚᱭ ᱮ ᱛᱟᱲᱟᱢᱮᱜᱼᱟ, ᱧᱮᱞ ᱢᱮ, ᱱᱚᱜᱼᱚᱭ ᱮ ᱛᱟᱲᱟᱢᱮᱜᱼᱟ, ᱛᱟᱲᱟᱢᱮᱜᱼᱟ, ᱱᱚᱜᱼᱚᱭ ᱧᱮᱞᱮ ᱢᱮ᱾ ᱛᱟᱲᱟᱢ, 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 ᱱᱚᱜᱼᱚᱭ ᱮ ᱛᱟᱲᱟᱢᱮᱜᱼᱟ, ᱧᱮᱞ ᱢᱮ᱾ ᱚᱠᱟᱢ ᱵᱷᱟᱹᱵᱤ ᱠᱟᱜᱼᱟ? ᱴᱟᱱ ᱠᱤᱨᱤᱴ ᱠᱤᱨᱤᱴ ᱰᱩᱢ ᱰᱩᱢ ᱴᱟᱱ ᱠᱤᱨᱤᱴ ᱠᱤᱨᱤᱴ ᱰᱩᱢ ᱰᱩᱢ ᱴᱟᱱ ᱠᱤᱨᱤᱴ ᱠᱤᱨᱤᱴ ᱰᱩᱢ ᱰᱩᱢ ᱴᱟᱱ ᱠᱤᱨᱤᱴ ᱠᱤᱨᱤᱴ᱾ ᱮ ᱵᱩᱰᱷᱤ᱾ ᱪᱮᱫ? ᱭᱟ, ᱢᱮᱱᱟᱭᱟ ᱥᱮ ᱵᱟᱝ? ᱚᱲᱟᱜ ᱨᱮᱢᱟ ᱵᱟᱹᱧ ᱧᱮᱞ ᱧᱟᱢᱮᱫ ᱠᱚᱣᱟ ᱚᱠᱚᱭ ᱦᱚᱸ᱾ ᱦᱚᱦᱚᱣᱟᱭ ᱢᱮ᱾ ᱴᱷᱩᱢᱯᱩᱭᱟ! ᱮ ᱴᱷᱩᱢᱯᱩ! ᱵᱟᱹᱵᱩ ᱴᱷᱩᱢᱯᱩ! ᱭᱟ, ᱫᱮᱞᱟ ᱥᱮ ᱱᱚᱛᱮ ᱦᱮᱡ ᱞᱮᱱ ᱢᱮ᱾ ᱟᱹᱰᱤ ᱢᱟᱨᱟᱝ ᱫᱚᱨᱠᱟᱨ ᱨᱮᱞᱤᱧ ᱦᱮᱡ ᱟᱠᱟᱱᱟ᱾ ᱭᱟ, ᱵᱟᱹᱵᱩ ᱴᱷᱩᱢᱯᱩ᱾ ᱭᱟ, ᱟᱹᱰᱤ ᱢᱟᱨᱟᱝ ᱫᱚᱨᱠᱟᱨ ᱨᱮᱞᱤᱧ ᱦᱮᱡ ᱟᱠᱟᱱᱟ, ᱵᱟᱲᱟᱭᱟᱢ? ᱟᱹᱰᱤ ᱢᱟᱨᱟᱝ ᱫᱚᱨᱠᱟᱨ? ᱦᱳᱭ ᱭᱟ᱾ ᱟᱪᱪᱷᱟ᱾ ᱭᱟ, ᱟᱢ ᱫᱟᱫᱟ ᱢᱟᱢ ᱵᱟᱰᱟᱭ ᱜᱮᱭᱟ, ᱵᱟᱦᱨᱮ ᱪᱟᱞᱟᱣ ᱟᱠᱟᱱᱟ, ᱩᱱᱟᱹᱜ ᱫᱤᱱ ᱦᱩᱭᱮᱱᱟ᱾ ᱟᱫᱚ ᱭᱟ, ᱦᱟᱱᱟ ᱫᱷᱟᱣ ᱦᱚᱸ ᱯᱩᱭᱥᱟᱹ ᱫᱚ ᱵᱷᱮᱡᱟ ᱟᱫ ᱞᱤᱧ ᱜᱮ ᱛᱟᱦᱮᱸᱫ, ᱪᱮᱫ ᱠᱚᱛᱟ ᱨᱮᱞᱤᱧ ᱠᱷᱚᱨᱪᱟ ᱪᱟᱵᱟ ᱠᱮᱜᱼᱟ, ᱦᱟᱲᱟᱢ ᱦᱚᱲ ᱠᱟᱛᱷᱟ, ᱦᱟᱲᱟᱢ ᱵᱩᱲᱦᱤ ᱦᱚᱲ ᱠᱟᱛᱷᱟ᱾ ᱟᱪᱪᱷᱟ᱾ ᱟᱫᱚ ᱭᱟ, ᱯᱩᱭᱥᱟᱹ ᱠᱟᱛᱷᱟ ᱜᱮ ᱢᱤᱫ ᱯᱩᱭᱥᱟᱹ ᱦᱚᱸ ᱟᱹᱞᱤᱧ ᱴᱷᱮᱱ ᱵᱟᱹᱱᱩᱜ ᱟᱹᱱᱤᱡ, ᱢᱟᱥᱮ ᱵᱤᱸᱰᱟᱹ ᱪᱮᱫ ᱞᱮᱠᱟ ᱛᱮᱞᱤᱧ ᱨᱟᱠᱟᱵᱟ? ᱯᱩᱭᱥᱟᱹ ᱵᱟᱹᱱᱩᱜᱼᱟ? ᱟᱫᱚ ᱪᱮᱫ ᱢᱤᱫ ᱯᱩᱭᱥᱟᱹ ᱜᱟᱱ ᱩᱫᱷᱟᱹᱨ ᱵᱤᱱ ᱦᱟᱛᱟᱣᱟ ᱥᱮ ᱪᱮᱫ? ᱯᱩᱭᱥᱟᱹ ᱫᱚ ᱵᱟᱝᱟ, ᱢᱤᱫᱴᱟᱝ ᱫᱚ ᱠᱟᱛᱷᱟ ᱨᱮᱠᱚ ᱞᱟᱹᱭᱟ᱾ ᱚ ᱦᱚᱸ, ᱠᱟᱛᱷᱟ ᱨᱮᱠᱚ ᱞᱟᱹᱭᱟ, ᱢᱟᱱᱮ ᱢᱤᱫ ᱯᱩᱭᱥᱟᱹ ᱫᱚ ᱵᱟᱨ ᱯᱩᱭᱥᱟᱹ ᱵᱤᱱ ᱦᱟᱛᱟᱣᱟ ᱛᱚᱵᱮ᱾ ᱵᱟᱨ ᱯᱩᱭᱥᱟᱹ, 5000 ᱜᱟᱱ᱾ ᱢᱤᱫ ᱯᱩᱭᱥᱟᱹ ᱵᱟᱹᱱᱩᱜ ᱫᱚ᱾ ᱢᱤᱫ ᱯᱩᱭᱥᱟᱹ ᱵᱚᱫᱚᱞ ᱛᱮ ᱵᱟᱠᱷᱟᱱ ᱵᱟᱨ ᱯᱩᱭᱥᱟᱹ ᱧᱟᱢ, 5000 ᱢᱤᱫ ᱫᱷᱟᱣ ᱨᱮ᱾ ᱭᱟ, ᱦᱳᱭ, ᱟᱫᱚ ᱵᱤᱸᱰᱟᱹ ᱜᱚᱜ ᱠᱚ ᱠᱟᱹᱱᱟᱹᱧ, ᱢᱤᱫ ᱵᱟᱨ ᱯᱩᱭᱥᱟᱹ ᱠᱚ ᱦᱟᱛᱟᱣᱟ᱾ ᱵᱤᱸᱰᱟᱹ ᱜᱚᱜ ᱠᱚ ᱟᱨ ᱫᱟᱞ ᱠᱚ ᱞᱟᱜᱟᱜ ᱛᱮ ᱵᱟᱹᱵᱩ, ᱟᱫᱚ᱾ ᱭᱟ, ᱤᱱᱟᱹ ᱨᱟᱠᱟᱵ ᱦᱚᱪᱚ ᱜᱚᱫ ᱟᱹᱞᱤᱧ ᱢᱮ, ᱟᱢ ᱫᱟᱫᱟ ᱱᱟᱜ ᱤᱧ ᱞᱟᱹᱭ ᱟᱭᱟ, ᱵᱷᱮᱡᱟ ᱟᱢᱟᱭ᱾ 5000᱾ ᱦᱳᱭ, 5000 ᱮ ᱵᱷᱮᱡᱟ ᱟᱢᱟ, ᱵᱟᱠᱷᱟᱱ ᱚᱱᱟ ᱡᱟᱭᱜᱟ ᱨᱮ 1000 ᱜᱟᱱ ᱡᱟᱹᱥᱛᱤ ᱮᱢ ᱡᱩᱴᱤᱡ ᱟᱢᱟ᱾ ᱚᱱᱟ ᱢᱟ ᱠᱟᱛᱷᱟ ᱜᱮ᱾ ᱤᱧ ᱞᱟᱹᱭ ᱢᱟᱱᱮ, ᱠᱟᱛᱷᱟ ᱫᱚ ᱦᱩᱭᱩᱜ ᱠᱟᱱᱟ ᱯᱩᱭᱥᱟᱹ ᱵᱮᱯᱟᱨ ᱥᱮ, ᱯᱩᱭᱥᱟᱹ ᱵᱮᱯᱟᱨ ᱫᱚ ᱮᱠᱞᱟ ᱮᱢ ᱢᱟ ᱵᱟᱭ ᱜᱟᱱᱚᱜᱼᱟ᱾ ᱵᱟᱹᱦᱩ ᱥᱟᱞᱟᱜ ᱠᱟᱹᱴᱤᱡ ᱤᱧ ᱨᱚᱯᱚᱲ ᱧᱚᱜ ᱞᱮᱱ ᱜᱮ᱾ ᱭᱟ, ᱵᱟᱠᱷᱟᱡ ᱫᱩᱲᱩᱵ ᱧᱚᱜᱚᱜ ᱢᱮ᱾ ᱯᱟᱨᱠᱚᱢ ᱨᱮ ᱫᱩᱲᱩᱵ ᱧᱚᱜᱚᱜ ᱢᱮ᱾ ᱦᱳᱭ, ᱦᱳᱭ, ᱦᱳᱭ᱾ ᱨᱚᱯᱚᱲ ᱧᱚᱜ ᱢᱮ᱾ ᱫᱩᱲᱩᱵ ᱧᱚᱜ ᱢᱮ᱾ ᱢᱟ, ᱞᱚᱜᱚᱱ ᱧᱚᱜ, ᱦᱳᱭ᱾ ᱦᱮᱸ, ᱦᱮᱸ᱾ ᱮ ᱜᱚ᱾ ᱦᱮᱸ᱾ ᱟᱫᱚ ᱟᱞᱟᱝ ᱢᱟ ᱚᱱᱮ ᱚᱱᱠᱟ ᱞᱟᱝ ᱨᱚᱯᱚᱲᱮᱱᱟ, ᱟᱫᱚ ᱚᱱᱟ ᱠᱟᱛᱷᱟ ᱜᱮ ᱢᱟᱨᱟᱝ ᱵᱟ ᱛᱟᱹᱠᱤᱱ ᱞᱟᱝ ᱞᱟᱹᱭ ᱟᱹᱠᱤᱱᱟ ᱥᱮ ᱪᱮᱫ? ᱦᱳᱭ, ᱦᱳᱭ᱾ ᱦᱮᱸ? ᱦᱳᱭ, ᱞᱟᱹᱭ ᱟᱹᱠᱤᱱ᱾ ᱵᱩᱡᱷᱟᱹᱣ ᱥᱮ ᱢᱟᱨᱟᱝ ᱵᱟ? ᱦᱳᱭ᱾ ᱟᱫᱚ ᱠᱟᱛᱷᱟ ᱫᱚ ᱪᱮᱫ ᱤᱧ ᱞᱟᱹᱭᱮᱜᱼᱟ? ᱟᱫᱚ ᱵᱟᱹᱦᱩ ᱜᱮ ᱞᱟᱹᱭᱮᱫ ᱛᱟᱦᱮᱸᱜᱼᱟ, ᱟᱹᱞᱤᱧ ᱦᱚᱸ ᱪᱟᱥᱵᱟᱥ ᱠᱟᱛᱷᱟ ᱢᱟ ᱢᱮᱱᱟᱜ ᱜᱮᱭᱟ᱾ ᱦᱳᱭ᱾ ᱵᱷᱤᱸᱰᱟᱹ ᱠᱚ ᱫᱟᱞ ᱠᱟᱛᱷᱟ᱾ ᱟᱫᱚ ᱵᱟᱝ, ᱟᱞᱮᱭᱟᱜ ᱫᱚ ᱵᱤᱞᱤ ᱠᱟᱱ ᱫᱚ᱾ ᱦᱳᱭ, ᱚᱱᱟ ᱢᱟ ᱴᱷᱤᱠ ᱠᱟᱛᱷᱟ ᱜᱮ᱾ ᱟᱫᱚ ᱚᱱᱮ ᱡᱮ ᱚᱠᱟ ᱡᱮ 5000 ᱵᱤᱱ ᱞᱟᱹᱭᱮᱫ, ᱦᱳᱭ᱾ ᱤᱱᱟᱹᱜ ᱫᱚ ᱵᱟᱝ ᱜᱟᱱᱚᱜᱼᱟ, 3000 ᱤᱫᱤ ᱞᱮᱠᱷᱟᱱ ᱵᱟᱝ ᱜᱟᱱᱚᱜᱼᱟ? ᱦᱳᱭ᱾ ᱮ ᱵᱟᱹᱵᱩ, ᱭᱟ ᱵᱟᱝ ᱜᱟᱱᱚᱜ ᱩᱛᱟᱹᱨᱚᱜᱼᱟ᱾ ᱤᱧᱤᱧ ᱞᱟᱹᱭᱟᱢ ᱠᱟᱱᱟ, 5000 ᱮᱢᱟᱹᱧ ᱢᱮ᱾ ᱦᱮᱸ᱾ ᱤᱧ ᱩᱱᱤ ᱟᱢ ᱫᱟᱫᱟ ᱴᱷᱮᱱᱤᱧ ᱞᱟᱹᱭᱟ᱾ ᱟᱪᱪᱷᱟ᱾ 6000 ᱤᱧ ᱠᱚᱭ ᱠᱟᱫᱮᱭᱟ᱾ ᱟᱪᱪᱷᱟ᱾ ᱵᱷᱮᱡᱟᱭ ᱢᱮ ᱵᱟᱹᱵᱩ, ᱩᱱᱤ ᱴᱷᱩᱢᱯᱩ ᱵᱟᱹᱵᱩ᱾ ᱟᱪᱪᱷᱟ, ᱩᱱᱟᱹᱜ ᱢᱟ ᱵᱟᱝ ᱜᱟᱱᱚᱜ ᱠᱟᱱᱟ᱾ ᱟᱪᱪᱷᱟ, 3000, 4000, 4000 ᱠᱟᱛᱮ᱾ ᱟᱫᱚ ᱟᱹᱞᱤᱧ ᱴᱷᱮᱱ ᱦᱚᱸ ᱤᱱᱟᱹ ᱩᱛᱟᱹᱨ ᱜᱮᱭᱟ, ᱵᱩᱡᱷᱟᱹᱣ ᱥᱮ? ᱟᱫᱚ ᱢᱩᱞᱤᱭᱟᱹ ᱠᱟᱛᱷᱟ ᱠᱚᱜᱮ ᱛᱤᱱᱟᱹᱜ ᱨᱮᱵᱮᱱ ᱜᱚᱫᱚᱜᱼᱟ ᱥᱮ ᱵᱟᱝ, ᱛᱤᱱᱟᱹᱜ ᱠᱷᱚᱨᱪᱟ ᱜᱚᱫᱚᱜᱼᱟ? 4000 ᱛᱮ ᱧᱮᱞ ᱵᱤᱱ, ᱥᱮ ᱪᱮᱫ? ᱦᱳᱭ, ᱟᱹᱞᱤᱧ ᱦᱚᱸ ᱠᱷᱚᱨᱪᱚ ᱠᱚ ᱠᱷᱚᱨᱪᱚ ᱢᱮᱱᱟᱜ ᱜᱮᱭᱟ, ᱟᱹᱞᱤᱧ ᱤᱱᱟᱹᱜ ᱩᱛᱟᱹᱨ ᱜᱮ, ᱚᱱᱟ ᱦᱚᱸ᱾ ᱦᱳᱭ᱾ ᱵᱩᱡᱷᱟᱹᱣ? ᱦᱳᱭ, ᱛᱚᱵᱮ ᱴᱷᱤᱠ ᱜᱮᱭᱟ, ᱤᱱᱟᱹ ᱨᱮᱦᱚᱸ ᱵᱟᱝ? ᱦᱳᱭ᱾ ᱦᱳᱭ, ᱤᱱᱟᱹ ᱨᱮᱦᱚᱸ ᱡᱟᱦᱟᱸ ᱤᱱᱟᱹᱛᱮ ᱨᱮᱦᱚᱸ, ᱟᱫᱚ ᱠᱟᱹᱢᱤᱴᱟ ᱪᱚᱲᱟᱣ ᱠᱚᱜ ᱢᱟ, ᱵᱩᱡᱷᱟᱹᱣ? ᱦᱳᱭ᱾ ᱦᱳᱭ, ᱦᱳᱭ᱾ ᱦᱳᱭ, ᱢᱟ ᱛᱚᱵᱮ ᱤᱱᱟᱹ 4000 ᱨᱮᱦᱚᱸ᱾ ᱤᱱᱟᱹ, ᱦᱮᱸ? ᱦᱳᱭ᱾ ᱦᱳᱭ, ᱟᱫᱚ ᱫᱷᱤᱱᱟᱹᱝ ᱟᱹᱭᱩᱵ ᱩᱛᱟᱹᱨ ᱞᱤᱧ ᱤᱫᱤ ᱦᱚᱴᱚ ᱟᱹᱵᱤᱱᱟ, ᱵᱩᱡᱷᱟᱹᱣ? ᱱᱤᱛᱚᱜ ᱫᱚ ᱵᱟᱭ ᱜᱟᱱᱚᱜᱼᱟ᱾ ᱱᱤᱛᱚᱜ ᱫᱚ ᱵᱟᱝᱟ, ᱤᱧ ᱠᱟᱹᱴᱤᱡ ᱵᱮᱝᱠ ᱥᱮᱫ ᱤᱧ ᱪᱟᱞᱟᱜᱼᱟ᱾ ᱮᱠᱟᱣᱩᱱᱴ ᱨᱮ ᱢᱮᱱᱟᱜ ᱠᱟᱜ᱾ ᱚ ᱦᱚᱸ᱾ ᱮᱴᱤᱮᱢ ᱠᱷᱚᱱ ᱩᱰᱩᱠ ᱦᱩᱭᱩᱜᱼᱟ᱾ ᱚ ᱦᱚᱸ᱾ ᱴᱷᱤᱠ ᱜᱮᱭᱟ ᱛᱚᱵᱮ, ᱴᱷᱤᱠ ᱜᱮᱭᱟ᱾ ᱢᱟ ᱱᱤᱦᱟᱹᱛ ᱦᱳᱭ᱾ ᱦᱚᱸ, ᱦᱚᱸ, ᱟᱞᱚᱵᱤᱱ ᱟᱲᱟᱜ ᱞᱤᱧᱟ᱾ ᱴᱷᱤᱠ ᱜᱮᱭᱟ, ᱴᱷᱤᱠ᱾ ᱦᱚᱸ, ᱦᱚᱸ᱾ ᱦᱳᱭ᱾ ᱦᱳᱭ, ᱟᱫᱚ ᱟᱹᱞᱤᱧ ᱞᱤᱧ ᱮᱢᱚᱜᱼᱟ, ᱛᱚᱵᱮ ᱛᱚ ᱟᱹᱵᱤᱱ ᱦᱚᱸ ᱡᱟᱦᱟᱸ ᱛᱤᱥ ᱵᱤᱱ ᱮᱢᱚᱜᱼᱟ, ᱥᱮ ᱪᱮᱫ? ᱦᱳᱭ᱾ ᱦᱳᱭ, ᱦᱳᱭ᱾ ᱥᱩᱠ ᱫᱩᱠ ᱥᱚᱝᱥᱟᱨ ᱡᱤᱵᱚᱱ ᱱᱚᱣᱟ ᱢᱟ ᱪᱟᱹᱞᱩ ᱟᱠᱟᱱᱟ, ᱥᱮ? ᱦᱳᱭ᱾ ᱟᱵᱚ ᱵᱷᱤᱛᱤᱨ ᱨᱮ ᱢᱤᱫᱴᱟᱝ ᱵᱮᱥ ᱥᱟᱹᱜᱟᱹᱭᱴᱟ ᱛᱟᱦᱮᱱᱟ, ᱛᱚᱵᱮ ᱛᱚ ᱡᱟᱦᱟᱸ ᱛᱤᱥ ᱥᱩᱵᱤᱫᱷᱟ ᱚᱥᱩᱵᱤᱫᱷᱟ ᱨᱮ ᱟᱹᱵᱤᱱ ᱦᱚᱸᱵᱤᱱ ᱦᱮᱸ᱾ ᱡᱟᱦᱟᱸ ᱛᱤᱱᱟᱹᱜ ᱞᱤᱧ ᱫᱟᱲᱮᱭᱟᱜ ᱠᱟᱱᱟ, ᱦᱳᱭ, ᱤᱱᱟᱹᱜ ᱜᱮᱞᱤᱧ ᱜᱚᱲᱚ ᱜᱚᱯᱚᱲᱚ᱾ ᱦᱳᱭ, ᱴᱷᱤᱠ ᱜᱮᱭᱟ ᱛᱚᱵᱮ᱾ ᱴᱷᱤᱠ ᱜᱮᱭᱟ ᱛᱚᱵᱮ, ᱦᱮᱸ, ᱦᱮᱸ, ᱱᱤᱦᱟᱹᱛ ᱤᱫᱤ ᱦᱚᱴᱚ ᱠᱟᱜ ᱴᱷᱤᱠ ᱜᱮᱭᱟ, ᱴᱷᱤᱠ ᱜᱮᱭᱟ, ᱦᱮᱸ, ᱫᱷᱤᱱᱟᱹᱝ ᱦᱟᱸᱜ ᱞᱤᱧ ᱪᱟᱞᱟᱜᱼᱟ᱾ ᱦᱳᱭ, ᱫᱷᱤᱱᱟᱹᱝ ᱦᱟᱸᱜ ᱞᱤᱧ ᱪᱟᱞᱟᱜᱼᱟ᱾ ᱴᱷᱤᱠ ᱜᱮᱭᱟ᱾ ᱴᱷᱤᱠ ᱜᱮᱭᱟ ᱛᱚᱵᱮ᱾ ᱴᱷᱤᱠ ᱜᱮᱭᱟ ᱛᱚᱵᱮ, ᱚᱱᱮ ᱡᱮ ᱚᱠᱟ 5000 ᱢᱮᱱᱟᱜ ᱫᱚ, 5000 ᱡᱟᱠᱤᱧ ᱚᱰᱚᱠ ᱟᱹᱜᱩᱭᱟ, ᱟᱞᱟᱝ ᱵᱟᱠᱷᱨᱟ 1000 ᱞᱟᱝ ᱫᱚᱦᱚᱭᱟ᱾ ᱦᱳᱭ, ᱟᱨ 4000 ᱫᱚ ᱢᱟᱨᱟᱝ ᱵᱟ ᱛᱟᱹᱠᱤᱱᱟ᱾ ᱦᱳᱭ, ᱦᱳᱭ᱾ ᱥᱮ ᱵᱟᱝ? ᱦᱳᱭ᱾ ᱴᱷᱤᱠ ᱜᱮᱭᱟ᱾ ᱪᱚᱞᱚ ᱛᱚᱵᱮ᱾ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ ᱴᱤᱠ᱾ ᱮ ᱴᱷᱩᱢᱯᱩ ᱫᱟ, ᱦᱮᱸ? ᱛᱤᱸᱜᱩ ᱞᱮᱱ ᱢᱮᱥᱮ᱾ ᱨᱩᱯᱟᱹᱞᱤ, ᱱᱚᱣᱟ ᱦᱚᱨ ᱨᱮᱢ ᱟᱴᱠᱟᱣ ᱠᱤᱫᱤᱧᱟ, ᱪᱮᱫ ᱠᱷᱚᱵᱚᱨ ᱛᱟᱦᱮᱸ ᱠᱟᱱᱟ ᱥᱮ ᱪᱮᱫ? ᱦᱳᱭ, ᱠᱷᱚᱵᱚᱨ ᱛᱟᱦᱮᱸ ᱠᱟᱱᱟ᱾ ᱤᱱᱥᱴᱟᱜᱨᱟᱢ ᱪᱮᱫ ᱞᱮᱠᱟ ᱠᱚ ᱠᱷᱩᱞᱟᱹᱭᱟ, ᱞᱟᱹᱭᱟᱹᱧ ᱢᱮᱥᱮ᱾ ᱨᱤᱞᱥ ᱵᱷᱤᱰᱤᱭᱳ ᱠᱚᱧ ᱵᱮᱱᱟᱣ ᱵᱟᱲᱟᱭᱟ᱾ ᱨᱤᱞᱥ ᱵᱷᱤᱰᱤᱭᱳᱢ ᱵᱮᱱᱟᱣᱟ? ᱦᱳᱭ᱾ ᱦᱮ ᱵᱟᱯ ᱨᱮ, ᱟᱹᱰᱤ ᱨᱟᱹᱥᱠᱟᱹ ᱨᱮᱱᱟᱜ ᱠᱟᱛᱷᱟ᱾ ᱤᱱᱥᱴᱟᱜᱨᱟᱢ ᱤᱧ ᱠᱷᱩᱞᱟᱹᱣ ᱟᱢᱟ ᱢᱮᱱᱫᱚ, ᱟᱫᱚ ᱮᱱᱮᱡᱟᱢ ᱥᱮᱢ ᱥᱮᱨᱮᱧᱟ ᱥᱮ ᱪᱮᱫ ᱠᱚᱢ ᱪᱤᱠᱟᱹᱭᱟ, ᱥᱮᱢ ᱮᱠᱴᱤᱝ ᱵᱟᱲᱟᱭᱟ ᱥᱮᱢ ᱪᱤᱠᱟᱹᱭᱟ? ᱮᱱᱮᱡᱟᱹᱧ᱾ ᱮᱱᱮᱡᱟᱢ? ᱦᱳᱭ᱾ ᱛᱟᱨᱯᱚᱨᱮᱢ ᱟᱯᱞᱳᱰᱟ ᱚᱱᱟ ᱨᱮ? ᱚᱱᱟ ᱨᱮ ᱟᱪᱪᱷᱟ, ᱟᱯᱞᱳᱰ ᱟᱪᱪᱷᱟ, ᱟᱪᱪᱷᱟ᱾ ᱚᱦᱚ᱾ ᱛᱚᱵᱮ ᱢᱚᱱᱮᱢ ᱜᱚᱴᱟ ᱩᱛᱟᱹᱨ ᱠᱟᱜᱼᱟ? ᱦᱚᱸ, ᱢᱚᱱᱮᱧ ᱜᱚᱴᱟ ᱟᱠᱟᱫᱼᱟ᱾ ᱴᱷᱤᱠ ᱜᱮᱭᱟ ᱛᱚᱵᱮ᱾ ᱴᱷᱤᱠ ᱜᱮᱭᱟ, ᱱᱤᱛ ᱜᱤᱧ ᱠᱷᱩᱞᱟᱹᱣ ᱟᱢᱟ, ᱵᱩᱡᱷᱟᱹᱣ᱾ ᱟᱢ ᱢᱟᱲᱟᱝ ᱤᱧ ᱠᱷᱩᱞᱟᱹᱣ ᱟᱢ ᱜᱮ, ᱤᱱᱟᱹ ᱯᱚᱨᱮ ᱦᱟᱸᱜ ᱤᱧ ᱫᱚ ᱤᱧᱟᱹᱜ ᱠᱟᱹᱢᱤ ᱨᱤᱧ ᱪᱟᱞᱟᱜᱼᱟ᱾ ᱦᱩᱭᱱᱟ? ᱦᱮᱸ᱾ ᱧᱮᱞ ᱢᱮ ᱦᱟᱸᱜ, ᱚᱱᱟ ᱟᱯᱞᱤᱠᱮᱥᱚᱱ ᱢᱟ ᱢᱮᱱᱟᱜᱼᱟ᱾ ᱦᱮᱸ᱾ ᱱᱚᱜᱼᱚᱭ, ᱱᱚᱜᱼᱚᱭ, ᱱᱚᱣᱟ ᱫᱚ ᱤᱱᱥᱴᱟᱜᱨᱟᱢ ᱠᱟᱱᱟ᱾ ᱦᱮᱸ᱾ ᱦᱩᱭᱱᱟ? ᱛᱟᱯᱚᱨᱮ ᱱᱚᱰᱮ ᱪᱮᱫ ᱮᱢ ᱪᱤᱠᱟᱹᱭᱟ ᱧᱮᱞ ᱢᱮ, ᱦᱮᱸ᱾ ᱮ ᱴᱷᱩᱯᱩ᱾ ᱦᱮᱸ, ᱱᱚᱣᱟ ᱠᱩᱞᱦᱤ ᱢᱩᱪᱟᱹᱫ ᱨᱮ ᱪᱮᱫ ᱵᱮᱱ ᱨᱚᱯᱚᱲ ᱠᱟᱱᱟ, ᱦᱮᱸ? ᱦᱮᱸ? ᱠᱩᱞᱦᱤ ᱢᱩᱪᱟᱹᱫ ᱨᱮ ᱪᱮᱫ ᱵᱮᱱ ᱨᱚᱯᱚᱲ ᱠᱟᱱᱟ? ᱠᱩᱞᱦᱤ ᱢᱩᱪᱟᱹᱫ ᱨᱮ ᱪᱮᱫ ᱞᱤᱧ ᱨᱚᱯᱚᱲ ᱠᱟᱱᱟ? ᱭᱟ, ᱱᱩᱭ ᱢᱟ, ᱤᱧ ᱢᱟ ᱢᱟᱨᱟᱝ ᱵᱟᱹᱧ ᱫᱚ, ᱱᱩᱭ ᱫᱚ ᱦᱚᱯᱚᱱ ᱛᱤᱧ ᱫᱚ᱾ ᱦᱮᱸ, ᱵᱤᱴᱤ, ᱟᱢ ᱞᱟᱡᱟᱣ ᱵᱟᱢ ᱵᱩᱡᱷᱟᱹᱣᱟ ᱱᱩᱭ ᱥᱟᱞᱟᱜ ᱨᱚᱯᱚᱲ ᱠᱟᱱᱟ? ᱯᱟᱨᱟ ᱫᱟᱫᱟᱭᱟᱢ᱾ ᱦᱮᱸ, ᱢᱤᱥᱨᱟ ᱢᱮ ᱦᱩᱭᱩᱜ ᱛᱟᱢ ᱫᱚ᱾ ᱵᱟᱝᱟ ᱵᱟᱵᱟ, ᱚᱱᱠᱟ ᱫᱚ ᱪᱮᱫ ᱦᱚᱸ ᱵᱟᱝᱟ᱾ ᱪᱮᱫ ᱚᱱᱠᱟ ᱫᱚ ᱵᱟᱝ? ᱦᱮᱱᱟ ᱠᱷᱚᱱᱤᱧ ᱧᱮᱞᱮᱫ ᱵᱤᱱᱟ, ᱱᱚᱝᱠᱟ ᱛᱤᱧ ᱯᱟᱨᱚᱢᱮᱱᱟ, ᱟᱨᱦᱚᱸ ᱨᱩᱣᱟᱹᱲᱮᱱᱟ᱾ ᱢᱤᱫᱴᱮᱡ ᱦᱮᱴᱮ ᱦᱮᱴᱮ ᱠᱷᱮᱴᱮ ᱠᱷᱮᱴᱮ ᱵᱟᱝ ᱧᱮᱞᱮᱫ ᱵᱤᱱᱟ᱾ ᱢᱟᱨᱟᱝ ᱵᱟ, ᱠᱟᱛᱷᱟ ᱵᱩᱡᱷᱟᱹᱣ ᱵᱤᱱ, ᱠᱟᱛᱷᱟ ᱵᱩᱡᱷᱟᱹᱣ ᱵᱤᱱ, ᱦᱮᱸ᱾ ᱪᱮᱫ ᱞᱤᱧ ᱵᱩᱡᱷᱟᱹᱣᱟ ᱢᱟᱥᱮ, ᱪᱮᱫ ᱢᱟᱱᱮ, ᱠᱟᱛᱷᱟᱧ ᱵᱩᱡᱷᱟᱹᱣᱟ? ᱥᱟᱹᱨᱤ ᱠᱟᱛᱷᱟ ᱞᱤᱧ ᱞᱟᱹᱭᱮᱜᱼᱟ, ᱢᱟᱱᱮ ᱪᱮᱫ ᱦᱚᱸ ᱚᱱᱠᱟ ᱫᱚ ᱵᱟᱝᱟ, ᱠᱷᱟᱹᱞᱤ ᱠᱷᱟᱹᱞᱤ ᱛᱮᱢ ᱫᱩᱥᱤᱧ ᱠᱟᱱᱟ᱾ ᱭᱟ, ᱦᱚᱠ ᱤᱧ ᱧᱮᱞᱮᱫ ᱵᱤᱱ ᱫᱚ ᱢᱮᱫ ᱥᱟᱢᱱᱟ ᱨᱮ, ᱚᱱᱠᱟ ᱢᱟᱱᱮ ᱵᱚᱭᱦᱟ ᱢᱤᱥᱨᱟ ᱚᱱᱠᱟ ᱦᱮᱴᱮ ᱦᱮᱴᱮ ᱠᱷᱮᱴᱮ ᱠᱷᱮᱴᱮ ᱠᱚ ᱨᱚᱯᱚᱲᱟ ᱞᱟᱸᱫᱟ ᱟᱛᱮ᱾ ᱢᱟᱱᱮ ᱧᱮᱞ ᱢᱮ, ᱤᱧ ᱵᱟᱹᱧ ᱵᱟᱲᱟᱭᱟ᱾ ᱢᱟᱨᱟᱝ ᱵᱟ᱾ ᱭᱟ, ᱤᱧ ᱢᱟᱨᱟᱝ ᱥᱮ ᱟᱢᱮᱢ ᱢᱟᱨᱟᱝ ᱦᱮ? ᱤᱧ ᱵᱟᱝᱟ᱾ ᱥᱤᱠᱷᱟᱹᱣᱤᱧ ᱠᱟᱱ ᱫᱚ᱾ ᱢᱟᱨᱟᱝ ᱵᱟ, ᱦᱚᱞᱟᱱᱟᱜ ᱠᱟᱛᱷᱟ ᱩᱭᱦᱟᱹᱨ᱾ ᱦᱚᱞᱟ ᱤᱧ ᱴᱷᱮᱡ ᱩᱫᱷᱟᱹᱨᱮᱢ ᱪᱟᱞᱟᱣ ᱞᱮᱱᱟ ᱯᱩᱭᱥᱟᱹ᱾ ᱭᱟ, ᱯᱩᱭᱥᱟᱹᱧ ᱩᱫᱷᱟᱹᱨ ᱠᱮᱫ ᱢᱮᱭᱟ ᱢᱮᱱᱛᱮ, ᱦᱮᱸ᱾ ᱵᱟᱝᱟ᱾ ᱯᱩᱭᱥᱟᱹᱧ ᱩᱫᱷᱟᱹᱨ ᱠᱮᱫ ᱢᱮᱭᱟ ᱢᱮᱱᱛᱮ, ᱢᱟᱱᱮ ᱦᱚᱯᱚᱱ ᱨᱮᱧ ᱪᱟᱞᱟᱣ ᱚᱱᱟ ᱥᱟᱞᱟᱜ ᱫᱚ ᱵᱟᱝᱟ, ᱢᱟᱱᱮ ᱯᱩᱭᱥᱟᱹ ᱦᱚᱯᱚᱱ ᱨᱮᱧ ᱪᱟᱞᱟᱣ ᱥᱟᱹᱜᱟᱹᱭᱮᱢ ᱫᱚᱦᱚᱭᱟ᱾ ᱮᱴᱟᱜ ᱥᱮᱱᱮᱢ ᱤᱫᱤᱭᱮᱫᱼᱟ ᱢᱟᱨᱟᱝ ᱵᱟ, ᱢᱟᱱᱮ ᱤᱧ ᱡᱚᱠᱷᱚᱱ ᱯᱩᱭᱥᱟᱹ ᱩᱫᱷᱟᱹᱨᱤᱧ ᱮᱢᱮᱫ ᱢᱮ, ᱤᱧ ᱚᱱᱠᱟᱧ ᱠᱟᱹᱢᱤ ᱫᱟᱲᱮᱭᱟᱜᱼᱟ? ᱦᱮᱸ? ᱚᱱᱟᱢ ᱩᱭᱦᱟᱹᱨ ᱛᱤᱭᱳᱜ᱾ ᱭᱟ, ᱚᱱᱟ ᱛᱮᱜᱮ ᱛᱚ ᱤᱭᱟᱹᱜ ᱠᱟᱱᱟ, ᱤᱧ ᱡᱮᱦᱮᱛᱩ ᱯᱩᱭᱥᱟᱹᱧ ᱦᱟᱛᱟᱣ ᱟᱠᱟᱫ, ᱤᱧ ᱡᱮ ᱞᱟᱹᱭᱟᱢ ᱱᱟ, ᱪᱮᱫ ᱦᱚᱸ ᱵᱟᱹᱧ ᱢᱮᱱ ᱫᱟᱲᱮᱭᱟᱜᱼᱟ, ᱩᱱᱟᱹᱜ ᱪᱮᱦᱨᱟ ᱦᱚᱯᱚᱱ ᱮᱨᱟᱧ ᱢᱮᱱᱟᱭ ᱛᱤᱧᱟ, ᱚᱱᱟ ᱨᱮᱱᱟᱜ ᱯᱷᱟᱭᱫᱟᱢ ᱩᱴᱷᱟᱹᱣᱟ᱾ ᱢᱟᱱᱮ ᱠᱷᱟᱹᱞᱤ ᱠᱷᱟᱹᱞᱤ ᱛᱮ ᱯᱩᱨᱟᱹᱢ ᱞᱟᱴᱷᱟ ᱩᱛᱟᱹᱨᱮᱫ ᱞᱤᱧᱟ ᱢᱟᱨᱟᱝ ᱵᱟ᱾ ᱠᱷᱟᱹᱞᱤ ᱠᱷᱟᱹᱞᱤ ᱛᱮᱢ ᱞᱟᱴᱷᱟ ᱩᱛᱟᱹᱨᱮᱫ᱾ ᱦᱮᱸᱭᱟ, ᱤᱭᱟᱹ, ᱟᱢ ᱫᱚ ᱢᱤᱥᱨᱟ ᱢᱮ ᱦᱩᱭᱩᱜ ᱛᱟᱢ ᱫᱚ, ᱱᱚᱝᱠᱟ ᱠᱚ ᱨᱚᱯᱚᱲᱟ, ᱢᱟᱱᱮ ᱵᱚᱭᱦᱟ ᱢᱤᱥᱨᱟ᱾ ᱵᱟᱝᱟ, ᱚᱱᱠᱟ ᱫᱚ ᱵᱟᱝᱟ᱾ ᱟᱢ ᱪᱟᱞᱟᱜ, ᱚᱲᱟᱜ ᱪᱟᱞᱟᱜ᱾ ᱚᱲᱟᱜ ᱪᱟᱞᱟᱜ᱾ ᱢᱟᱨᱟᱝ ᱵᱟ, ᱠᱟᱛᱷᱟ ᱟᱸᱡᱚᱢ ᱢᱮ᱾ ᱢᱟᱨᱟᱝ ᱵᱟ, ᱧᱮᱞ ᱢᱮ, ᱦᱮᱸ᱾ ᱢᱟᱱᱮ ᱟᱵᱚ ᱫᱚ ᱟᱹᱛᱩ ᱴᱚᱞᱟ ᱨᱮ ᱢᱤᱫᱴᱟᱝ ᱥᱟᱹᱭ ᱯᱩᱲᱥᱟᱹ, ᱢᱤᱫᱴᱟᱝ ᱚᱲᱟᱜ ᱫᱩᱣᱟᱹᱨ ᱟᱛᱮᱫ ᱢᱮᱱᱟᱜ ᱵᱚᱱᱟ, ᱡᱷᱚᱛᱚ ᱦᱚᱲ ᱜᱮ ᱥᱟᱹᱜᱟᱹᱭ ᱛᱚᱞ ᱟᱛᱮᱫ ᱢᱮᱱᱟᱜ ᱵᱚᱱᱟ᱾ ᱚᱱᱟ ᱢᱮᱱᱛᱮ ᱡᱮ ᱵᱟᱝᱟ, ᱤᱧ ᱡᱮ ᱱᱚᱣᱟ ᱥᱟᱹᱜᱟᱹᱭ ᱤᱧ ᱫᱚ ᱵᱟᱹᱧ ᱠᱚᱭᱚᱜᱟᱜ ᱠᱟᱱᱟ, ᱱᱚᱣᱟ ᱦᱚᱸᱧ ᱧᱮᱞᱮᱫ ᱜᱮᱭᱟ᱾ ᱦᱟᱱᱟ ᱱᱟᱣᱟ ᱪᱷᱚᱵᱤ ᱟᱞᱚᱢ ᱞᱟᱹᱭᱟᱹᱧᱟ ᱵᱟᱲᱟᱭ᱾ ᱤᱧ ᱫᱚ ᱟᱯᱮ ᱞᱮᱠᱟᱱ ᱠᱚᱫᱚ ᱵᱮᱥ ᱞᱮᱠᱟᱧ ᱪᱤᱱᱦᱟᱹᱣ ᱟᱠᱟᱫ ᱠᱚᱣᱟ᱾ ᱟᱢ ᱢᱟᱨᱟᱝ ᱵᱟ ᱢᱮᱱᱛᱮ ᱤᱧ ᱦᱚᱦᱚᱣᱟᱢ ᱠᱟᱱᱟ, ᱢᱮᱱᱫᱚ ᱤᱧ ᱫᱚ ᱟᱨ ᱱᱤᱡᱚᱨ ᱟᱞᱮ ᱵᱚᱝᱥᱚ ᱢᱟᱨᱟᱝᱵᱟ ᱞᱮᱠᱟ ᱜᱤᱧ ᱧᱮᱞᱮᱫ ᱢᱮᱭᱟ, ᱟᱢ ᱫᱚ ᱮᱴᱟᱜ ᱦᱚᱲ ᱞᱮᱠᱟ ᱫᱚ ᱵᱟᱹᱧ ᱧᱮᱞᱮᱫ ᱢᱮᱭᱟ᱾ ᱭᱟ ᱵᱟᱵᱟ, ᱵᱚᱝᱥᱚ ᱢᱟᱨᱟᱝᱵᱟ ᱤᱭᱟᱹ ᱡᱟᱱᱟ, ᱚᱱᱟ ᱠᱷᱟᱹᱛᱤᱨ ᱜᱮ ᱟᱢ ᱫᱚ ᱢᱟᱱᱮ ᱚᱠᱟᱨᱮ ᱢᱟᱱᱮ 4000 ᱴᱟᱠᱟᱢ ᱮᱢᱟᱫᱤᱧᱟ, ᱟᱢ ᱢᱟᱱᱮ ᱵᱟᱹᱲᱤᱡ ᱱᱚᱡᱚᱨ ᱟᱞᱮ ᱚᱲᱟᱜ ᱨᱮᱢ ᱤᱭᱟᱹ ᱠᱮᱜᱼᱟ᱾ ᱚᱱᱟ ᱠᱷᱟᱹᱛᱤᱨ ᱠᱚ ᱚᱞ ᱯᱟᱲᱦᱟᱣ ᱦᱚᱪᱚ ᱟᱠᱟᱫ ᱯᱮᱭᱟ᱾ ᱟᱢ ᱥᱟᱞᱟᱜ ᱢᱟᱱᱮ ᱟᱢ ᱵᱩᱡᱷᱟᱹᱣ ᱡᱟᱦᱟᱸ, ᱦᱟᱹᱛᱤ ᱟᱱᱰᱟᱨᱯᱮᱱᱴ ᱦᱚᱨᱚᱜ ᱦᱚᱸ ᱛᱟᱦᱟᱸ ᱜᱮ᱾ ᱦᱟᱹᱛᱤ ᱟᱱᱰᱟᱨᱯᱮᱱᱴ ᱦᱚᱨᱚᱜ᱾ ᱡᱮᱢᱚᱱ ᱦᱚᱠᱮᱢ ᱵᱷᱩᱞ ᱠᱟᱜᱼᱟ, ᱟᱨᱮᱢ ᱯᱚᱴᱚᱢᱮᱫ, ᱡᱮᱢᱚᱱ ᱪᱟᱞᱟᱣ ᱦᱚᱪᱚᱧ ᱢᱮ, ᱟᱹᱰᱤ ᱢᱚᱪᱟ ᱦᱚᱴᱚ ᱠᱟᱜ ᱠᱟᱱᱟ ᱵᱟ᱾ ᱡᱮᱢᱚᱱ ᱛᱤᱥ ᱦᱚᱸ ᱟᱞᱮ ᱚᱲᱟᱜ ᱵᱟᱹᱧ ᱦᱮᱡ ᱦᱚᱪᱚ ᱟᱢᱟ ᱟᱢ ᱜᱤᱫᱽᱨᱟᱹ, ᱡᱮᱢᱚᱱ᱾ ᱱᱚᱜᱼᱚᱭ ᱱᱚᱰᱮ, ᱱᱚᱜᱼᱚᱭ ᱱᱚᱰᱮ ᱵᱚᱱ ᱛᱟᱲᱟᱣ ᱠᱚᱣᱟ᱾ ᱥᱮ ᱪᱮᱫ ᱮᱢ ᱞᱟᱹᱭᱟ? ᱦᱳᱭ, ᱱᱚᱜᱼᱚᱭ ᱱᱚᱰᱮ ᱜᱮᱵᱚ ᱛᱟᱲᱟᱣ ᱠᱚᱣᱟ᱾ ᱟᱢ ᱦᱤᱞᱤ ᱦᱚᱸ ᱚᱠᱟᱨᱮ ᱦᱟᱹᱱᱤ ᱪᱮᱫ ᱮ ᱩᱭᱩᱝ ᱮ ᱜᱚ, ᱮ ᱜᱚ, ᱦᱤᱡᱩᱜ ᱠᱟᱱ᱾ ᱦᱟᱯᱮ, ᱦᱟᱯᱮ, ᱢᱟ, ᱟᱢ ᱢᱟᱞᱟᱝ ᱦᱮᱡ ᱞᱮᱱᱟ ᱥᱮ? ᱦᱟᱯᱮ᱾ ᱱᱮ᱾ ᱠᱩᱴᱟᱹᱢ ᱢᱮᱭᱟ ᱞᱟᱝ ᱦᱟᱸᱜ ᱢᱤᱫᱴᱮᱱ ᱱᱚᱰᱮ ᱜᱩᱰᱩ ᱛᱟᱲᱟᱣ ᱵᱚᱱ ᱦᱮᱡ ᱟᱠᱟᱱᱟ᱾ ᱜᱩᱰᱩ ᱜᱤᱧ ᱩᱭᱩᱝ ᱟᱹᱜᱩᱭᱮᱫ ᱠᱚᱣᱟ᱾ ᱚᱸᱰᱮ ᱩᱭᱩᱝ ᱛᱮᱢ ᱧᱟᱢ᱾ ᱩᱭᱩᱝ ᱫᱚ ᱵᱟᱝ, ᱟᱫᱚᱧ ᱧᱮᱞᱟ ᱚᱠᱟ ᱠᱚᱨᱮ ᱧᱮᱞ ᱢᱮᱥᱮ, ᱱᱚᱜᱼᱚᱭ ᱱᱚᱰᱮ ᱚᱠᱟ ᱞᱮᱠᱟ ᱠᱚ ᱦᱮᱦᱮᱞ ᱠᱟᱜᱼᱟ᱾ ᱚᱱᱟ ᱦᱮᱦᱮᱞ ᱜᱤᱧ ᱧᱮᱞ ᱟᱹᱜᱩᱭᱮᱫ ᱛᱟᱦᱮᱸᱫᱼᱟ᱾ ᱮ ᱱᱟ, ᱥᱟᱹᱨᱤ᱾ ᱢᱟ, ᱢᱟ, ᱛᱟᱲᱟᱢ, ᱛᱟᱲᱟᱢ ᱢᱮ ᱞᱚᱜᱚᱱ᱾ ᱦᱟᱯᱮ, ᱦᱟᱯᱮ, ᱦᱟᱯᱮ᱾ ᱜᱩᱰᱩ ᱦᱮᱦᱮᱞ ᱜᱮ᱾ ᱜᱩᱰᱩ ᱦᱮᱦᱮᱞ ᱜᱮ ᱥᱮ? ᱦᱮᱸ? ᱦᱮᱸ? ᱦᱮᱸ, ᱦᱮᱸ, ᱜᱩᱰᱩ ᱜᱮ, ᱜᱩᱰᱩ ᱜᱮ᱾ ᱛᱟᱲᱟᱢ, ᱛᱟᱲᱟᱢ, ᱦᱩᱭᱱᱟ᱾ ᱛᱟᱲᱟᱢ ᱠᱚ ᱞᱚᱜᱚᱱ, ᱞᱚᱜᱚᱱ᱾ ᱫᱟᱹᱲ ᱮᱢᱟᱱᱟ ᱠᱚ᱾ ᱱᱟᱛᱮ, ᱵᱤᱴᱤ, ᱟᱢ ᱱᱚᱛᱮ ᱨᱮ ᱛᱟᱦᱮᱱ᱾ ᱱᱚᱛᱮ ᱨᱮ ᱛᱟᱦᱮᱱ᱾ ᱟᱢ ᱱᱚᱱᱛᱮ ᱨᱮ᱾ ᱦᱮᱸ᱾ ᱦᱩᱭᱱᱟ? ᱮ ᱜᱚ, ᱦᱟᱯᱟ ᱵᱟᱹᱵᱩ ᱟᱹᱜᱩ ᱞᱮᱫ ᱫᱚ, ᱪᱮᱫ ᱛᱮᱯᱮ ᱫᱟᱜ? ᱚᱛᱟ ᱥᱮᱫ ᱠᱚ ᱦᱟᱯᱟ ᱟᱹᱜᱩ, ᱮᱠᱷᱮᱱ ᱛᱤ ᱛᱮᱠᱤᱱ ᱦᱮᱡ ᱟᱠᱟᱱᱟ᱾ ᱢᱮᱛᱟ ᱠᱤᱱ ᱠᱟᱱᱟ, ᱜᱩᱰᱩ ᱛᱟᱲᱟᱣ ᱵᱚᱱ ᱥᱮᱱᱚᱜ ᱠᱟᱱᱟ, ᱫᱟᱹᱲ ᱦᱮᱡ ᱟᱠᱟᱱᱟ᱾ ᱦᱟᱱᱮ, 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 ᱦᱟᱱᱮ᱾ ᱩᱠᱩᱨᱤ? ᱟᱭᱳ ᱵᱟᱵᱟ᱾ ᱧᱮᱞᱟᱢ ᱪᱚᱢᱠᱟᱣ ᱦᱚᱪᱚᱧ ᱠᱟᱱ ᱞᱟᱹᱭᱮᱫᱼᱟᱭ ᱦᱟᱹᱱᱤ᱾ ᱵᱷᱩᱜᱟᱹᱜ ᱮᱢ ᱧᱮᱞ ᱧᱟᱢ᱾ ᱦᱳᱭ, ᱚᱱᱟ ᱜᱮ ᱞᱟᱹᱭᱟᱢ ᱠᱟᱱ ᱫᱚ᱾ ᱛᱚᱵᱮ ᱞᱟᱹᱭᱮᱫᱼᱟᱭ ᱦᱟᱹᱱᱤ᱾ ᱱᱮ, ᱚᱱᱟ ᱠᱚ, ᱱᱮ᱾ ᱢᱟᱨ, ᱢᱟᱨ᱾ ᱢᱟᱨ ᱜᱚᱡ ᱠᱮᱫᱮᱭᱟᱢ ᱦᱟᱱᱮ᱾ ᱮ ᱵᱩᱰᱷᱤ᱾ ᱦᱳᱭ᱾ ᱭᱟ, ᱩᱱᱠᱩ ᱠᱚᱭᱚᱜ ᱠᱚᱢ ᱥᱮ, ᱩᱱᱠᱩ ᱫᱚ ᱚᱸᱰᱮ ᱪᱮᱫ ᱠᱚ ᱪᱤᱠᱟᱹᱭᱮᱫᱼᱟ? ᱟᱵᱚ ᱟᱲᱮ ᱨᱮ? ᱪᱮᱫ ᱠᱚ ᱪᱤᱠᱟᱹᱭᱟ? ᱜᱩᱰᱩ ᱠᱚ ᱛᱟᱲᱟᱣᱮᱫ ᱠᱚᱣᱟ ᱩᱱᱠᱩ᱾ ᱜᱩᱰᱩ ᱠᱚ ᱛᱟᱲᱟᱣᱮᱫ ᱠᱚᱣᱟ? ᱟᱨ ᱵᱟᱝᱠᱷᱟᱱ ᱭᱟ ᱢᱟ᱾ ᱠᱩᱲᱤ ᱠᱚᱠᱚ ᱟᱹᱜᱩ ᱠᱟᱣᱱᱟ, ᱚᱱᱟ ᱟᱲᱮ ᱠᱚ ᱢᱟᱜᱮᱜᱼᱟ᱾ ᱭᱟ, ᱚᱱᱟ ᱢᱟᱨᱟᱝ ᱟᱲᱮ ᱢᱟᱜ ᱵᱚᱜᱚᱡ ᱥᱟᱱᱟᱭᱮᱫ ᱠᱚᱣᱟ ᱥᱮ ᱪᱮᱫ? ᱦᱳᱭ, ᱱᱩᱠᱩ ᱫᱚ ᱚᱱᱟ ᱢᱟᱨᱟᱝ ᱟᱲᱮ ᱜᱮᱠᱚ ᱢᱟᱜᱮᱜᱼᱟ ᱩᱱᱠᱩ ᱫᱚ᱾ ᱦᱩᱥ ᱫᱚ ᱢᱮᱱᱟᱜ ᱛᱟᱠᱚᱣᱟ, ᱠᱷᱟᱹᱞᱤ ᱵᱤᱸᱰᱟᱹ ᱨᱟᱠᱟᱵ ᱜᱚᱫ ᱮᱱᱟ ᱵᱟᱹᱫᱽ ᱠᱷᱚᱱᱟᱜ, ᱜᱩᱰᱩ ᱛᱟᱲᱟᱣ ᱠᱚ ᱩᱰᱩᱠ ᱛᱟᱨᱟ, ᱫᱟᱹᱲ ᱦᱮᱡ ᱜᱚᱫ ᱮᱱᱟ ᱠᱚ᱾ ᱢᱟᱱᱮ ᱱᱩᱠᱩ ᱫᱚ ᱧᱮᱞ ᱵᱟᱲᱟᱭᱮᱫᱼᱟ ᱠᱚ ᱥᱮ ᱵᱟᱝ, ᱚᱸᱰᱮ ᱫᱚ ᱫᱤᱱ ᱜᱮ ᱵᱷᱟᱸᱜᱟᱴᱚᱜ ᱠᱟᱱᱟ, ᱟᱨᱦᱚᱸ ᱚᱸᱰᱮ ᱠᱚ ᱞᱟᱲᱟᱭᱮᱫᱟ, ᱛᱟᱲᱟᱣᱮᱫᱼᱟ᱾ ᱢᱟᱱᱮ ᱦᱚᱦᱚ ᱟᱠᱚ ᱢᱮᱱᱟᱜ, ᱛᱤᱥ ᱦᱚᱸ ᱵᱟᱠᱚ ᱥᱚᱢᱚᱭᱚᱜᱼᱟ ᱦᱟᱥᱟ ᱫᱤᱯᱤᱞ ᱠᱚ ᱦᱟᱹᱱᱠᱩ᱾ ᱟᱵᱩᱰᱷᱤ᱾ ᱪᱚ, ᱦᱚᱨ᱾ ᱦᱳᱭ, ᱪᱚ ᱥᱮ, ᱪᱚ ᱥᱮ, ᱪᱚ ᱥᱮ᱾ ᱪᱚ᱾ ᱮ ᱦᱮ, ᱮ ᱦᱮ, ᱵᱤᱴᱤ, ᱵᱤᱴᱤ, ᱦᱟᱯᱮ, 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 ᱟᱞᱚᱵᱤᱱ ᱦᱩᱨᱤᱭᱟᱹ᱾ ᱟᱢᱟᱜ ᱦᱩᱨᱤ ᱟᱸᱡᱚᱢ ᱛᱮᱠᱚ ᱫᱟᱹᱲᱟ, ᱤᱧᱟᱜ ᱨᱚᱲ ᱫᱚ ᱵᱟᱠᱚ ᱟᱸᱡᱚᱢ ᱧᱟᱢᱮᱜᱼᱟ᱾ ᱠᱷᱟᱹᱞᱤ ᱪᱚᱢᱠᱟᱜ ᱠᱟᱱᱟ ᱜᱮ᱾ ᱵᱤᱴᱤ, ᱯᱮᱭᱟ ᱯᱩᱱᱭᱟ ᱪᱩᱯᱤᱧ ᱧᱮᱞ ᱧᱟᱢᱮᱜᱼᱟ, ᱰᱷᱮᱨ ᱜᱮᱭᱟ ᱠᱚ, ᱟᱵᱚ ᱯᱮ ᱦᱚᱲ ᱛᱮ ᱵᱟᱵᱚᱱ ᱚᱛᱟ ᱫᱟᱲᱮᱭᱟᱠᱚᱣᱟ, ᱵᱩᱡᱷᱟᱹᱣ? ᱦᱟᱱᱛᱮ ᱱᱟᱛᱮ ᱪᱟᱵᱟᱜ ᱠᱚ᱾ ᱟᱞᱚᱢ ᱞᱟᱸᱫᱟᱭᱟ, ᱛᱷᱟᱯᱟ ᱜᱩᱲᱫᱟᱹᱣ ᱜᱚᱫ ᱠᱟᱢᱟ᱾ ᱫᱩᱥᱮ, ᱪᱟᱞᱟᱜ ᱢᱮ, ᱨᱟᱢᱥᱟᱹᱭ ᱛᱟᱠᱚ ᱦᱚᱦᱚ ᱟᱹᱜᱩ ᱠᱚᱢ᱾ ᱦᱩᱭᱱᱟ? ᱪᱟᱞᱟᱜ ᱢᱮ, ᱦᱮᱸ? ᱪᱟᱞᱟᱜ ᱢᱮ, ᱞᱚᱜᱚᱱ ᱧᱚᱜ ᱦᱚᱦᱚ ᱟᱹᱜᱩ ᱠᱚᱢ, ᱚᱛᱟ ᱠᱚᱣᱟ ᱵᱚ᱾ ᱛᱩ, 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 ᱞᱚᱜᱚᱱ ᱧᱚᱜ, ᱞᱚᱜᱚᱱ ᱧᱚᱜ᱾ ᱦᱟᱱᱮ ᱦᱟᱸᱰᱮ, ᱦᱟᱱᱮ ᱦᱟᱸᱰᱮ ᱪᱟᱞᱟᱜ ᱢᱮ, ᱦᱟᱹᱱᱠᱩ ᱦᱟᱸᱰᱮ᱾ ᱢᱟᱨᱟᱝ ᱵᱟ᱾ ᱢᱟᱨᱟᱝ ᱟᱭᱳ᱾ ᱢᱟᱨᱟᱝ ᱵᱟ᱾ ᱭᱟ, ᱴᱷᱩᱢᱯᱩ, ᱟᱢ ᱜᱮ ᱵᱟ? ᱫᱟᱱᱟᱝ, ᱫᱟᱱᱟᱝ, ᱫᱟᱱᱟᱝ᱾ ᱦᱮᱸ? ᱢᱟᱨᱟᱝ ᱵᱟ᱾ ᱢᱟᱨᱟᱝ ᱟᱭᱳ, ᱫᱟᱱᱟᱝ ᱫᱚ ᱪᱮᱫ ᱦᱚᱸ ᱵᱟᱝᱟ᱾ ᱭᱟ, ᱪᱮᱫ ᱦᱚᱸ ᱵᱟᱝ᱾ ᱟᱪᱪᱷᱟ, ᱟᱹᱵᱤᱱ ᱢᱟᱱᱮ ᱟᱥᱟᱲ ᱵᱚᱸᱜᱟ ᱠᱚ ᱱᱚᱰᱮ ᱵᱤᱱ ᱧᱮᱞ ᱵᱟᱲᱟ ᱟᱠᱟᱫᱼᱟ ᱥᱮ ᱵᱟᱝ ᱱᱚᱣᱟ ᱵᱟᱹᱫᱽ? ᱱᱚᱰᱮ? ᱦᱳᱭ᱾ ᱱᱚᱣᱟ ᱵᱟᱹᱫᱽ ᱦᱟᱱᱟ ᱠᱚ ᱡᱷᱚᱛᱚ ᱜᱮ ᱵᱤᱱ, ᱡᱷᱚᱛᱚ ᱜᱮ, ᱡᱷᱚᱛᱚ ᱜᱮ ᱱᱚᱣᱟ ᱟᱲᱮ ᱚᱠᱟ ᱞᱮᱠᱟ ᱵᱷᱟᱸᱜᱟᱴᱚᱜ ᱛᱟᱦᱮᱸᱫ ᱫᱚᱵᱤᱱ ᱧᱮᱞ ᱵᱟᱲᱟ ᱟᱠᱟᱫᱼᱟ ᱥᱮ ᱵᱟᱝᱟ? ᱚᱦᱚ, ᱵᱟᱝ᱾ ᱦᱳᱭ᱾ ᱦᱳᱭ, ᱵᱷᱟᱸᱜᱟᱴᱚᱜ ᱜᱮᱭᱟ ᱱᱚᱣᱟ ᱫᱚ᱾ ᱱᱚᱣᱟ ᱫᱚ ᱦᱮᱱᱟᱜᱼᱟ ᱱᱚᱰᱮ ᱫᱚ, ᱵᱟᱸᱥ ᱯᱚᱲᱟ ᱵᱤᱱ ᱢᱮᱱᱟᱭ ᱫᱚ᱾ ᱟᱫᱚ ᱱᱚᱰᱮ ᱪᱮᱫᱟᱜ ᱟᱫᱚ ᱪᱤᱞᱤ? ᱦᱟᱱᱮ ᱧᱮᱞ ᱠᱤᱱ ᱢᱮᱥᱮ, ᱜᱩᱰᱩ ᱠᱤᱱ ᱛᱟᱲᱟᱣᱮᱫ ᱩᱱᱟᱹᱜ ᱢᱟᱨᱟᱝ ᱠᱤᱱ ᱛᱟᱲᱟᱝ ᱤᱭᱟᱹ ᱠᱟᱜ ᱧᱮᱞ ᱢᱮ᱾ ᱟᱥᱟᱲ ᱵᱚᱸᱜᱟ ᱵᱟᱸᱥ ᱯᱚᱲᱟ ᱵᱤᱱ ᱫᱚᱭ ᱦᱤᱡᱩᱜᱼᱟᱭ ᱱᱮᱛᱟᱨ ᱫᱚ ᱵᱟᱝ᱾ ᱟᱥᱟᱲ ᱵᱚᱸᱜᱟ ᱩᱱᱟᱹᱜ ᱢᱟᱨᱟᱝ ᱵᱤᱱ ᱛᱟᱲᱟᱝ ᱤᱭᱟᱹ ᱠᱮᱫ, ᱟᱫᱚ ᱱᱚᱰᱮ ᱫᱚ ᱵᱮᱥ ᱛᱟᱦᱮᱱᱟ? ᱢᱟᱨᱟᱝ ᱵᱟ ᱛᱷᱤᱨᱚᱜ ᱢᱮ᱾ ᱜᱩᱰᱩ ᱠᱚ ᱩᱭᱩᱝ ᱠᱟᱜᱼᱟ᱾ ᱜᱩᱰᱩ ᱠᱚ ᱩᱭᱩᱝ ᱠᱟᱜ ᱧᱮᱞᱟᱢ, ᱯᱟᱦᱟᱨ ᱧᱮᱞᱟᱢ ᱦᱮᱡ ᱟᱢᱟ, ᱞᱟᱝ ᱠᱮᱴᱮᱡ ᱥᱟᱲᱟ ᱫᱚ᱾ ᱰᱷᱮᱨ ᱜᱮᱢ ᱯᱚᱥᱲᱟ ᱪᱟᱵᱟ ᱠᱮᱫ ᱫᱚ, ᱦᱮᱸ, ᱢᱟᱱᱮ, ᱵᱟᱹᱫᱽ ᱠᱷᱚᱱᱟᱜ ᱛᱤᱱᱟᱹᱜ ᱫᱤᱱ ᱦᱩᱭ ᱠᱟᱱᱟ ᱦᱩᱲᱩ ᱞᱮ ᱨᱟᱠᱟᱵ ᱠᱮᱫ? ᱟᱢᱟᱜ ᱯᱚᱭᱥᱟ ᱛᱮ ᱨᱟᱠᱟᱵ ᱠᱮᱫ ᱟᱞᱮ ᱢᱤᱫᱴᱮᱱ ᱱᱚᱣᱟ ᱟᱲᱮ, ᱢᱟᱱᱮ, ᱢᱚᱱ ᱤᱪᱪᱷᱟᱹ ᱢᱟᱨᱟ ᱛᱮ᱾ ᱢᱟᱱᱮ, ᱢᱟᱨᱟᱝ ᱢᱟ ᱟᱢ ᱫᱚ ᱠᱷᱟᱹᱯᱟᱹᱨᱤ ᱥᱟᱱᱟᱭᱮᱫ ᱢᱮᱭᱟ ᱥᱮ? ᱭᱟ, ᱠᱷᱟᱹᱯᱟᱹᱨᱤᱭᱟᱜ ᱫᱚ ᱵᱟᱝᱟ᱾ ᱭᱟ, ᱱᱚᱰᱮ ᱵᱟᱰᱟᱭ ᱜᱮᱭᱟ ᱵᱤᱱ, ᱱᱚᱰᱮ ᱵᱷᱟᱸᱜᱟᱴᱚᱜᱼᱟ, ᱮᱱ ᱨᱮᱦᱚᱸ ᱢᱟᱱᱮ, ᱮᱨᱟ ᱩᱨᱩ ᱟᱹᱜᱩᱣᱟᱛᱮᱢ ᱛᱮᱢ ᱦᱮᱡ ᱟᱠᱟᱱᱟ ᱱᱚᱰᱮᱢ, ᱵᱚᱭᱦᱟ ᱢᱤᱥᱨᱟ ᱠᱚ᱾ ᱚᱱᱟ ᱱᱟᱦᱟᱜ ᱞᱮ ᱛᱮᱯᱮᱫ ᱨᱩᱣᱟᱹᱲᱟ᱾ ᱛᱮᱯᱮᱫ ᱨᱩᱣᱟᱹᱲ ᱟᱹᱞᱤᱧ ᱦᱟᱸᱜ ᱛᱟᱲᱟᱣ ᱦᱩᱭ ᱯᱚᱨᱮ᱾ ᱛᱟᱲᱟᱣ ᱦᱩᱭ ᱯᱚᱨᱮ ᱱᱚᱰᱮ ᱛᱤᱱ ᱡᱚᱦᱚᱜ, ᱩᱱ ᱡᱚᱦᱚᱜ ᱤᱧ ᱦᱚᱦᱚᱣᱟᱫ ᱯᱮ ᱫᱚ, ᱪᱚᱞᱚ ᱥᱮ ᱵᱚ ᱵᱷᱟᱸᱜᱟᱴ ᱜᱚᱫ ᱠᱟᱜ, ᱱᱚᱝᱠᱟ ᱛᱮ ᱫᱟᱜ ᱯᱟᱨᱚᱢᱚᱜᱼᱟ, ᱡᱚᱛᱚ ᱦᱚᱲᱟᱜ ᱵᱟᱹᱫᱽ ᱮ ᱧᱟᱢᱟ᱾ ᱚᱠᱚᱭ ᱢᱤᱫ ᱦᱚᱲ ᱜᱟᱱ ᱯᱮ ᱜᱚᱲᱚ ᱟᱹᱫᱤᱧ ᱛᱟᱦᱮᱸᱫ ᱵᱟᱭ? ᱚᱱᱟ ᱜᱚᱲᱚ ᱠᱟᱛᱷᱟ ᱵᱷᱮᱜᱟᱨ, ᱱᱚᱣᱟ ᱠᱟᱛᱷᱟ ᱵᱷᱮᱜᱟᱨ᱾ ᱜᱚᱲᱚ ᱠᱟᱛᱷᱟ ᱵᱷᱮᱜᱟᱨ᱾ ᱚᱠᱚᱭ ᱜᱚᱲᱚ? ᱮ ᱵᱩᱰᱷᱤ᱾ ᱟᱪᱪᱷᱟ, ᱦᱮᱸ᱾ ᱜᱚᱲᱚ ᱚᱠᱚᱭ ᱦᱮᱡ ᱠᱚᱜᱼᱟ, ᱩᱱᱤ ᱫᱚ ᱛᱟᱲᱟᱣ ᱦᱚᱪᱚ ᱠᱮᱭᱟ᱾ ᱭᱟ, ᱩᱱᱤ ᱫᱚ, ᱩᱱᱤ ᱦᱚᱸ ᱵᱟᱭ, ᱩᱱᱤ ᱴᱷᱤᱠᱟᱹ ᱠᱮᱭᱟ ᱡᱮ, ᱢᱟᱱᱮ, ᱚᱠᱚᱭ ᱛᱮ ᱜᱚᱲᱚ ᱦᱮᱡ ᱠᱚᱜᱼᱟ, ᱩᱱᱤ ᱫᱚ ᱴᱷᱤᱠᱟᱹ ᱠᱮᱭᱟ ᱡᱮ ᱱᱚᱣᱟ ᱫᱚ ᱵᱷᱟᱸᱜᱟᱴᱚᱜ ᱜᱮᱭᱟ, ᱟᱹᱰᱤ ᱜᱟᱱ ᱠᱚ ᱦᱟᱨᱠᱮᱛᱟ, ᱦᱟᱥᱟ ᱫᱤᱯᱤᱞ, ᱢᱟᱱᱮ, ᱡᱤᱵᱚᱱ ᱨᱮ ᱱᱚᱰᱮ ᱫᱚ ᱵᱷᱟᱸᱜᱟᱴᱚᱜᱼᱟ ᱢᱮᱱᱛᱮ ᱫᱚᱧ ᱵᱟᱲᱟᱭᱟ᱾ ᱦᱟᱱᱟ ᱡᱚᱠᱷᱚᱱ ᱧᱮᱞ ᱞᱮᱫ ᱠᱚᱣᱟ, ᱱᱚᱰᱮ ᱠᱚ ᱛᱟᱲᱟᱣᱮᱫ ᱠᱚ ᱛᱟᱦᱮᱸᱫ᱾ ᱛᱟᱲᱟᱣ ᱧᱮᱞ ᱠᱟᱜ ᱠᱚᱣᱟ, ᱛᱟᱯᱚᱨᱮ ᱦᱟᱱᱟ ᱫᱷᱟᱣ ᱫᱚ ᱚᱱᱟ ᱵᱷᱟᱸᱜᱟᱴ ᱯᱟᱹᱪᱷᱞᱟᱹ ᱠᱷᱚᱡ ᱜᱮ ᱤᱭᱟᱹ ᱠᱟᱨᱥᱚᱞᱟ ᱫᱚ ᱚᱠᱟᱨᱮ ᱱᱚᱰᱮ ᱜᱤᱧ ᱥᱟᱵ ᱞᱮᱫᱮᱭᱟ᱾ ᱥᱩᱫᱷᱩ ᱱᱚᱰᱮ ᱯᱟᱴᱮᱭᱟ ᱜᱮ᱾ ᱟᱫᱚ ᱯᱟᱴᱮᱭᱟ ᱜᱮ ᱥᱩᱫᱷᱩ ᱱᱩᱭ ᱤᱭᱟᱹ ᱴᱷᱩᱢᱯᱩ ᱫᱚ᱾ ᱯᱟᱴᱮᱭᱟ ᱜᱮ᱾ ᱚᱱᱟ ᱯᱩᱭᱥᱟᱹ ᱮᱢᱟᱜ ᱞᱟᱝ ᱫᱚ, 4000 ᱴᱟᱠᱟ, ᱚᱠᱟ ᱵᱤᱸᱰᱟᱹ ᱨᱟᱠᱟᱵ ᱞᱟᱹᱜᱤᱫ ᱵᱟᱵᱚ ᱠᱚᱭ ᱟᱹᱜᱩ ᱠᱮᱫᱮ᱾ ᱚᱱᱟ ᱵᱚᱫᱚᱞ ᱛᱮ ᱩᱱᱤ ᱢᱟᱹᱭ ᱥᱟᱞᱟᱜ ᱨᱚᱯᱚᱲᱚᱜ ᱥᱟᱱᱟᱭᱮ ᱠᱟᱱᱟ᱾ ᱛᱟᱞᱟ ᱠᱚ ᱢᱟᱱᱮ ᱠᱩᱞᱦᱤ ᱢᱩᱪᱟᱹᱫ ᱨᱮᱠᱤᱱ ᱨᱚᱯᱚᱲᱚᱜ ᱠᱟᱱᱟ᱾ ᱢᱟᱨᱟᱝᱵᱟ᱾ ᱨᱚᱦᱮᱫ ᱮᱜᱼᱟ ᱥᱮ ᱵᱟᱝ? ᱢᱟᱨᱟᱝᱵᱟ, ᱱᱚᱣᱟ ᱫᱚ ᱮᱲᱮ, ᱮᱠᱫᱚᱢ ᱮᱲᱮ ᱠᱟᱛᱷᱟ ᱢᱟᱨᱟᱝᱵᱟ᱾ ᱭᱟ, 4000 ᱴᱟᱠᱟ ᱞᱮ ᱦᱟᱛᱟᱣ ᱠᱮᱜᱼᱟ ᱢᱮᱱᱛᱮ ᱚᱱᱠᱟᱢ ᱯᱚᱥᱲᱟ ᱞᱮ, ᱦᱮᱸ? ᱤᱱᱥᱴᱟᱜᱨᱟᱢ ᱨᱮ, ᱦᱟᱯᱮ, ᱵᱚᱭᱦᱟ ᱢᱤᱥᱨᱟ ᱵᱤᱱ ᱦᱩᱭᱩᱜ ᱫᱚ᱾ ᱢᱟᱨᱟᱝᱵᱟ, ᱤᱱᱥᱴᱟᱜᱨᱟᱢ ᱮᱢ ᱟᱸᱡᱚᱢ ᱠᱟᱜᱼᱟ? ᱤᱱᱥᱴᱟᱜᱨᱟᱢ᱾ ᱪᱮᱫ ᱤᱱᱥᱴᱟᱜᱨᱟᱢ ᱠᱚ ᱚᱱᱟ ᱦᱟᱱᱟ ᱱᱟᱣᱟ ᱟᱞᱚᱢ ᱦᱟᱱᱟ ᱱᱟᱣᱟ, ᱚᱱᱟ ᱨᱤᱞᱥ ᱠᱚ ᱵᱮᱱᱟᱣᱮᱫ ᱫᱚ᱾ ᱚᱱᱟ ᱜᱮ ᱠᱩᱞᱟᱹᱣ ᱦᱚᱪᱚᱧ ᱠᱟᱱ ᱛᱟᱦᱮᱸᱫ, ᱠᱩᱞᱤᱭᱮ ᱢᱮ᱾ ᱚᱱᱟ ᱠᱩᱞᱟᱹᱣ ᱦᱚᱪᱚ ᱢᱮ᱾ ᱚᱱᱟ ᱜᱮ ᱠᱩᱞᱟᱹᱣ ᱦᱚᱪᱚ ᱢᱮ᱾ ᱭᱟ, ᱱᱩᱭ ᱫᱚ ᱪᱮᱫ ᱫᱚᱢᱠᱟ ᱧᱚᱜ ᱵᱤᱱ ᱠᱩᱞᱤᱭᱮ ᱠᱟᱱᱟ ᱚᱱᱟ ᱠᱚᱫᱚ? ᱢᱟᱱᱮ, ᱩᱱᱤ ᱥᱟᱞᱟᱜ ᱤᱧᱟᱹᱜ ᱥᱟᱹᱜᱟᱹᱭ ᱢᱮᱱᱟᱜᱼᱟ ᱵᱤᱱ ᱢᱤᱛᱟᱹᱧ ᱠᱟᱱᱟ᱾ ᱫᱟᱫᱟ ᱟᱭᱟᱜ ᱢᱤᱫᱴᱮᱱ ᱚᱠᱟ ᱞᱮᱠᱟ ᱥᱟᱹᱜᱟᱹᱭ ᱫᱚ, ᱢᱟᱨᱟᱝ ᱟᱢ ᱜᱮ ᱞᱟᱹᱭ ᱢᱮ᱾ ᱢᱟᱱᱮ, ᱤᱧ ᱯᱮ ᱫᱚᱥᱤᱧ ᱠᱟᱱᱟ᱾ ᱱᱮᱛᱟᱨ ᱫᱚ ᱫᱟᱫᱟ ᱪᱮᱛᱟᱱ ᱨᱮ ᱵᱤᱥᱣᱟᱥ ᱠᱚ ᱵᱟᱹᱱᱩᱜ ᱟᱱᱟ᱾ ᱟᱢᱟᱜ ᱚᱲᱟᱜ ᱨᱮᱢ ᱚᱵᱚᱨ ᱠᱚᱜ ᱠᱟᱱᱟ᱾ ᱴᱷᱤᱠ ᱜᱮᱭᱟ, ᱴᱷᱤᱠ ᱜᱮᱭᱟ, ᱛᱮᱦᱮᱧ ᱞᱟᱹᱭ ᱩᱛᱟᱹᱨ ᱠᱮᱜᱼᱟ, ᱡᱩᱫᱤ ᱚᱱᱠᱟ ᱯᱮ ᱫᱚᱥᱤᱧ ᱠᱟᱱᱟ, ᱦᱮᱸ ᱜᱚ, ᱫᱚᱥ ᱦᱚᱪᱚ ᱢᱮ, ᱤᱫᱤ ᱩᱛᱟᱹᱨ ᱤᱧ ᱛᱮᱦᱮᱧ᱾ ᱪᱮᱫ ᱥᱚᱵᱚᱜ ᱵᱚᱞᱮ? ᱪᱮᱫ ᱥᱚᱵᱚᱜ? ᱪᱮᱫ ᱥᱚᱵᱚᱜ ᱵᱷᱩᱜᱟᱹᱜ? ᱮ ᱢᱟᱨᱟᱝ ᱟᱭᱳ, ᱛᱚᱵᱮ ᱫᱚᱞᱤᱧ ᱪᱷᱩᱴᱤ ᱩᱛᱟᱹᱨ ᱮᱱᱟ᱾ ᱮᱠᱫᱚᱢ ᱠᱤᱱ ᱱᱩᱭ ᱫᱚ ᱚᱠᱟ ᱞᱮᱠᱟᱱ ᱵᱟᱹᱦᱩ ᱠᱩᱲᱤ ᱠᱟᱱᱟᱭ? ᱢᱟᱱᱮ ᱦᱚᱲ ᱫᱚᱠᱚ ᱨᱟᱹᱜᱤᱜ ᱠᱷᱟᱱ ᱫᱚ ᱟᱡ ᱫᱚ ᱠᱩᱥᱤᱜ ᱠᱟᱱᱟ, ᱦᱤᱨᱳ ᱟᱫᱚ ᱠᱷᱟᱹᱞᱤ ᱠᱷᱟᱹᱞᱤ ᱟᱹᱠᱤᱱ ᱫᱚ ᱟᱢ ᱫᱚ ᱚᱲᱟᱜ ᱨᱮᱱ, ᱟᱢ ᱫᱚ ᱚᱲᱟᱜ ᱨᱮᱢ ᱚᱵᱚᱨ ᱠᱚᱜ ᱠᱟᱱᱟ, ᱵᱟᱦᱨᱮᱢ ᱩᱰᱩᱠᱚᱜ ᱠᱟᱱᱟ, ᱪᱮᱫ ᱠᱚᱜᱮ ᱨᱚᱯᱚᱲ ᱠᱟᱱᱟ ᱱᱩᱠᱤᱱ? ᱠᱷᱟᱹᱞᱤ ᱠᱷᱟᱹᱞᱤ᱾ ᱵᱟᱝᱟ, ᱤᱧ ᱵᱟᱲᱟᱭ ᱠᱷᱟᱱ ᱯᱷᱳᱱ ᱨᱮ ᱧᱮᱞᱟ ᱯᱟᱨᱮ ᱤᱱᱥᱴᱟᱜᱨᱟᱢ ᱠᱚ ᱵᱮᱱᱟᱣᱮᱜᱼᱟ᱾ ᱠᱷᱟᱹᱞᱤ ᱠᱷᱟᱹᱞᱤ ᱛᱮ ᱫᱚᱥ ᱠᱟᱛᱮ ᱥᱟᱹᱨᱤ ᱥᱟᱹᱨᱤ ᱜᱚᱫ ᱠᱚᱜ ᱤᱧᱟ᱾ ᱥᱟᱹᱨᱤ ᱥᱟᱹᱨᱤ ᱜᱮ ᱚᱱᱟ ᱠᱩᱲᱤ ᱵᱤᱱ ᱧᱮᱞ ᱠᱟᱱᱟ᱾ ᱚᱱᱟ ᱟᱹᱛᱩ ᱥᱟᱹᱜᱟᱹᱭ ᱠᱚᱧ ᱵᱚᱫᱚᱞ ᱠᱟᱫᱟ᱾ ᱤᱫᱤ ᱩᱛᱟᱹᱨ ᱮᱭᱟᱞᱤᱧ᱾ ᱦᱮᱸ? ᱟᱲᱟᱜ ᱵᱤᱱ, ᱟᱲᱟᱜ ᱵᱤᱱ, ᱟᱲᱟᱜ ᱵᱤᱱ, ᱟᱲᱟᱜ ᱵᱤᱱ᱾ ᱫᱟᱞ ᱩᱛᱟᱹᱨ᱾ ᱟᱲᱟᱜ, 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 ᱟᱲᱟᱜ᱾ ᱫᱟᱞ ᱠᱷᱟᱹᱰᱭᱟᱹ ᱤᱫᱤ ᱟᱯᱮ, ᱟᱯᱮ ᱢᱟᱭᱟᱜ ᱜᱮ ᱛᱤ ᱵᱟᱡᱟᱜᱼᱟ? ᱵᱤᱪᱟᱹᱨ ᱢᱟᱲᱟᱝ ᱨᱮ ᱫᱷᱤᱱᱟᱹᱝ ᱟᱹᱭᱩᱵ ᱞᱤᱧ ᱤᱫᱤᱭᱮᱭᱟ᱾ ᱵᱤᱪᱟᱹᱨ ᱫᱷᱤᱱᱟᱹᱝ ᱟᱹᱭᱩᱵ᱾ ᱚᱸᱰᱮ ᱟᱞᱚᱵᱤᱱ ᱛᱟᱲᱟᱢᱟ᱾ ᱛᱟᱲᱟᱢ, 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 ᱛᱟᱲᱟᱢ᱾ ᱚᱠᱟ ᱞᱮᱠᱟᱭ ᱢᱮᱱ ᱠᱮᱫᱟ? ᱛᱟᱲᱟᱢ ᱢᱮ, ᱟᱨᱦᱚᱸ ᱛᱟᱲᱟᱢ ᱢᱮ᱾ ᱱᱚᱜᱼᱚᱭ ᱮ ᱛᱟᱲᱟᱢᱮᱜᱼᱟ, ᱧᱮᱞ ᱢᱮᱭᱟ, ᱱᱚᱜᱼᱚᱭ ᱮ ᱛᱟᱲᱟᱢᱮᱜᱼᱟ, ᱛᱟᱲᱟᱢᱮᱜᱼᱟ, ᱱᱚᱜᱼᱚᱭ ᱧᱮᱞᱮ ᱢᱮ᱾ ᱛᱟᱲᱟᱢ, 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 ᱱᱚᱜᱼᱚᱭ ᱮ ᱛᱟᱲᱟᱢᱮᱜᱼᱟ, ᱧᱮᱞ ᱢᱮ᱾ ᱚᱠᱟ ᱞᱮᱠᱟᱢ ᱞᱟᱹᱜᱤᱫ?